ᱱᱤᱭᱟᱹ ᱯᱚᱨᱮ ᱟᱯᱮ ᱦᱚᱸ ᱰᱚᱵᱚᱞ ᱢᱤᱱᱤᱝ ᱥᱮᱨᱮᱧ ᱟᱞᱚᱯᱮ ᱩᱰᱩᱠᱟ᱾ ᱡᱩᱫᱤᱭᱳ ᱵᱷᱩᱵᱷᱟᱜᱽ ᱜᱮᱯᱮ ᱩᱰᱩᱠ ᱠᱮᱭᱟ, ᱛᱟᱦᱚᱞᱮ ᱠᱷᱟᱱ ᱟᱯᱮ ᱪᱮᱫ ᱞᱮᱠᱟ ᱞᱤᱜᱟᱞ ᱯᱨᱚᱥᱮᱥ ᱯᱮ ᱟᱯᱱᱟᱨ ᱮᱫᱟ, ᱟᱞᱮ ᱦᱚᱸ ᱨᱳᱥᱴᱟᱨ ᱤᱭᱩᱱᱤᱴ ᱥᱮ ᱨᱳᱥᱴᱟᱨ ᱠᱚᱢᱭᱩᱱᱤᱴᱤ, ᱟᱞᱮ ᱦᱚᱸ ᱞᱤᱜᱟᱞ ᱯᱨᱚᱥᱮᱥ ᱞᱮ ᱟᱯᱱᱟᱨᱟ᱾ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ, ᱱᱚᱣᱟ ᱟᱵᱚᱣᱟᱜ ᱯᱷᱮᱥᱵᱩᱠ ᱯᱮᱡᱽ ᱨᱮ᱾ ᱟᱹᱰᱤ ᱵᱷᱟᱭᱴᱟᱞ ᱵᱷᱤᱰᱤᱭᱳ ᱦᱩᱭ ᱞᱟᱹᱜᱤᱫᱚᱜ ᱠᱟᱱᱟ ᱱᱤᱭᱟᱹ᱾ ᱠᱟᱨᱚᱱ ᱫᱚ ᱦᱩᱭᱩᱜ ᱠᱟᱱᱟ, ᱮᱥᱴᱤ ᱦᱮᱨᱟᱞ ᱮ ᱠᱟᱢ ᱵᱮᱠ ᱠᱟᱱᱟ᱾ ᱟᱭᱢᱟ ᱜᱟᱱ ᱟᱹᱰᱤ ᱫᱟᱢᱟᱱ ᱫᱟᱢᱟᱱ ᱠᱟᱛᱷᱟ ᱠᱚᱭ ᱢᱮᱱ ᱟᱠᱟᱫᱟ, ᱟᱹᱰᱤ ᱢᱟᱨᱟᱝ ᱢᱟᱨᱟᱝ ᱠᱟᱛᱷᱟ ᱠᱚᱭ ᱢᱮᱱ ᱟᱠᱟᱫᱟ᱾ ᱚᱱᱟ ᱠᱚᱵᱚᱱ ᱟᱸᱡᱚᱢᱟ ᱟᱨ ᱚᱱᱟ ᱠᱚ ᱱᱤᱭᱮ ᱵᱚᱱ ᱰᱤᱥᱠᱟᱥᱟ, ᱴᱷᱤᱠ ᱜᱮᱭᱟ? ᱛᱚ ᱪᱚᱞᱚ ᱛᱟᱦᱚᱞᱮ ᱡᱟᱹᱥᱛᱤ ᱵᱟᱝ ᱢᱮᱱ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱯᱳᱭᱞᱳ ᱛᱮ ᱡᱟᱦᱟᱸ ᱤᱢᱯᱚᱨᱴᱮᱱᱴ ᱠᱟᱛᱷᱟᱭ ᱢᱮᱱ ᱟᱠᱟᱫᱟ, ᱮᱞᱵᱟᱢ ᱤᱱᱰᱟᱥᱴᱨᱤ ᱨᱮᱱ ᱦᱚᱲ ᱠᱚ ᱫᱚᱵᱟᱨᱟ ᱡᱩᱫᱤ ᱚᱱᱠᱟ ᱞᱮᱠᱟᱱᱟᱜ ᱰᱚᱵᱚᱞ ᱢᱤᱱᱤᱝ ᱵᱷᱤᱰᱤᱭᱳ ᱠᱚ ᱟᱯᱞᱳᱰᱟ ᱥᱮ ᱚᱱᱠᱟ ᱞᱮᱠᱟᱱᱟᱜ ᱵᱷᱤᱰᱤᱭᱳ ᱠᱚ ᱵᱮᱱᱟᱣᱟ, ᱮᱸᱰᱮᱠᱷᱟᱱ ᱞᱤᱜᱮᱞ ᱛᱟᱹᱨᱤᱠᱟᱛᱮ ᱩᱱᱠᱩ ᱮᱠᱥᱮᱱ ᱠᱚ ᱦᱟᱛᱟᱣ ᱫᱟᱲᱮᱭᱟᱜᱼᱟ᱾ ᱡᱟᱦᱟᱸ ᱠᱚ ᱢᱮᱱᱮᱫ ᱨᱳᱥᱴᱟᱨ ᱠᱚ, ᱨᱳᱥᱴᱟᱨ ᱠᱚᱣᱟᱜ ᱡᱟᱦᱟᱸ ᱜᱨᱩᱯ ᱢᱮᱱᱟᱜᱼᱟ ᱟᱨ ᱩᱱᱠᱩ ᱠᱚ ᱡᱟᱦᱟᱸᱭ ᱥᱟᱶᱛᱟ ᱥᱚᱢᱟᱡᱽ ᱱᱤᱭᱮ ᱠᱚ ᱠᱟᱹᱢᱤᱭᱮᱫ, ᱩᱱᱠᱩ ᱠᱚ ᱟᱛᱮᱫ ᱮᱯᱷᱟᱭᱟᱨᱚᱜᱼᱟ, ᱡᱟᱦᱟᱸᱭ ᱰᱚᱵᱚᱞ ᱢᱤᱱᱤᱝ ᱥᱮᱨᱮᱧ ᱠᱚᱠᱚ ᱩᱰᱩᱠᱟ ᱚᱱᱠᱟ ᱞᱮᱠᱟᱱᱟᱜ᱾ ᱟᱵᱚ ᱥᱟᱱᱛᱟᱞᱤ ᱤᱱᱰᱟᱥᱴᱨᱤ ᱨᱮᱱ ᱦᱤᱨᱳ ᱦᱤᱨᱳᱭᱤᱱ ᱠᱚᱣᱟᱜ ᱯᱟᱣᱟᱨ ᱵᱚᱱ ᱧᱮᱞ ᱠᱮᱫᱟ᱾ ᱟᱨᱚ ᱵᱚᱱ ᱧᱮᱞᱟ ᱦᱟᱸᱜ ᱱᱚᱣᱟ ᱵᱷᱤᱰᱤᱭᱳ ᱨᱮ, ᱥᱟᱱᱟᱢ ᱠᱤᱪᱷᱩ ᱵᱚᱱ ᱵᱩᱡᱽ ᱫᱟᱲᱮᱭᱟᱜᱼᱟ᱾ ᱱᱤᱭᱟᱹ ᱯᱚᱨᱮ ᱥᱟᱱᱛᱟᱞᱤ ᱤᱱᱰᱟᱥᱴᱨᱤ ᱨᱮᱱ ᱚᱱᱠᱟ ᱞᱮᱠᱟ ᱡᱩᱫᱤ ᱰᱚᱵᱚᱞ ᱢᱤᱱᱤᱝ ᱵᱷᱤᱰᱤᱭᱳ ᱠᱚ ᱵᱮᱱᱟᱣᱟ, ᱮᱸᱰᱮᱠᱷᱟᱱ ᱨᱳᱥᱴᱟᱨ ᱠᱚᱣᱟᱜ ᱯᱟᱣᱟᱨ ᱠᱚᱵᱚᱱ ᱧᱮᱞᱟ, ᱡᱟᱦᱟᱸᱭ ᱥᱟᱱᱛᱟᱲ ᱥᱟᱶᱛᱟ ᱱᱤᱭᱮ ᱠᱚ ᱠᱟᱹᱢᱤᱭᱮᱫ ᱛᱟᱵᱚᱱ᱾ ᱛᱟᱦᱚᱞᱮ ᱟᱯᱮ ᱫᱚ ᱤᱠᱟᱹ ᱪᱮᱫᱟᱜ ᱯᱮ ᱠᱷᱚᱡᱚᱜ ᱠᱟᱱᱟ? ᱵᱟᱝ, ᱤᱧ ᱱᱮᱦᱚᱨᱚᱜ ᱠᱟᱱᱟ, ᱪᱮᱫ ᱞᱮᱠᱟ ᱟᱯᱮ ᱨᱳᱥᱴᱟᱨ ᱠᱚᱯᱮ ᱢᱟᱱᱟᱭᱮᱫ ᱠᱚᱣᱟ ᱵᱮᱰ ᱞᱮᱝᱜᱩᱭᱮᱡᱽ ᱵᱟᱝ ᱞᱟᱹᱭ, ᱵᱮᱰ ᱞᱮᱝᱜᱩᱭᱮᱡᱽ ᱠᱷᱟᱹᱛᱤᱨ ᱟᱵᱚᱣᱟᱜ ᱥᱚᱢᱟᱡᱽ ᱨᱮ ᱤᱯᱷᱮᱠᱴ ᱯᱟᱲᱟᱜ ᱠᱟᱱᱟ, ᱴᱷᱤᱠ ᱚᱱᱠᱟ ᱜᱮ ᱱᱤᱭᱟᱹ ᱯᱚᱨᱮ ᱟᱯᱮ ᱦᱚᱸ ᱰᱚᱵᱚᱞ ᱢᱤᱱᱤᱝ ᱥᱮᱨᱮᱧ ᱟᱞᱚᱯᱮ ᱩᱰᱩᱠᱟ᱾ ᱡᱩᱫᱤᱭᱳ ᱵᱷᱩᱵᱷᱟᱜᱽ ᱜᱮᱯᱮ ᱩᱰᱩᱠ ᱠᱮᱭᱟ, ᱛᱟᱦᱚᱞᱮ ᱠᱷᱟᱱ ᱟᱯᱮ ᱪᱮᱫ ᱞᱮᱠᱟ ᱞᱤᱜᱟᱞ ᱯᱨᱚᱥᱮᱥ ᱯᱮ ᱟᱯᱱᱟᱨ ᱮᱫᱟ, ᱟᱞᱮ ᱦᱚᱸ ᱨᱳᱥᱴᱟᱨ ᱤᱭᱩᱱᱤᱴ ᱥᱮ ᱨᱳᱥᱴᱟᱨ ᱠᱚᱢᱭᱩᱱᱤᱴᱤ, ᱟᱞᱮ ᱦᱚᱸ ᱞᱤᱜᱟᱞ ᱯᱨᱚᱥᱮᱥ ᱞᱮ ᱟᱯᱱᱟᱨᱟ᱾ ᱪᱮᱫᱟᱜ ᱥᱮ ᱟᱯᱮ ᱥᱟᱱᱛᱟᱲ ᱥᱚᱢᱟᱡᱽ ᱨᱮᱱ ᱦᱚᱲ ᱦᱩᱭ ᱠᱟᱛᱮ ᱟᱵᱚ ᱥᱟᱱᱛᱟᱲ ᱥᱚᱢᱟᱡᱽ ᱨᱮᱱᱟᱜ ᱨᱟᱭᱨᱤᱛᱤ ᱥᱮ ᱟᱹᱨᱤᱪᱟᱹᱞᱤ ᱛᱟᱞᱚᱢ ᱞᱚᱴᱚᱢ ᱠᱟᱛᱮ ᱟᱯᱮ ᱡᱚᱠᱷᱚᱱ ᱠᱳᱨᱴ ᱠᱟᱪᱷᱟᱨᱤ ᱥᱮ ᱯᱩᱞᱤᱥ ᱯᱨᱚᱥᱟᱥᱚᱱ ᱥᱮ ᱛᱷᱟᱱᱟ ᱯᱮ ᱪᱟᱞᱟᱣ ᱫᱟᱲᱮᱭᱟᱜ ᱠᱟᱱᱟ, ᱛᱟᱦᱚᱞᱮ ᱠᱷᱟᱱ ᱟᱞᱮ ᱦᱚᱸ ᱥᱟᱶᱛᱟ ᱵᱟᱧᱪᱟᱣ ᱞᱟᱹᱜᱤᱫ ᱟᱞᱮ ᱦᱚᱸ ᱚᱱᱟ ᱯᱨᱚᱥᱮᱥ ᱟᱯᱱᱟᱨ ᱦᱩᱭᱩᱜ ᱛᱟᱞᱮᱭᱟ᱾ ᱟᱯᱮ ᱦᱚᱭᱛᱳ ᱱᱚᱣᱟ ᱢᱚᱡᱟᱠ ᱯᱮ ᱢᱚᱱᱮ ᱫᱟᱲᱮᱭᱟᱜᱼᱟ᱾ ᱱᱤᱭᱟᱹ ᱯᱚᱨᱮ ᱢᱤᱫᱴᱟᱝ ᱜᱟᱱ ᱰᱚᱵᱚᱞ ᱢᱤᱱᱤᱝ ᱥᱮᱨᱮᱧ ᱩᱰᱩᱠ ᱠᱟᱛᱮ ᱫᱮᱠᱷᱟᱣ ᱯᱮ, ᱛᱟᱨᱯᱚᱨ ᱟᱞᱮ ᱪᱮᱫ ᱞᱮ ᱪᱤᱠᱟᱹᱭᱮᱫᱟ ᱚᱱᱟ ᱟᱞᱮ ᱞᱮ ᱫᱮᱠᱷᱟᱣ ᱯᱮᱭᱟ᱾ ᱚᱱᱟ ᱯᱨᱚᱛᱷᱚᱢ ᱯᱚᱭᱮᱱᱴ ᱛᱟᱦᱮᱸ ᱠᱟᱱᱟ᱾ ᱫᱤᱛᱤᱭᱚ ᱯᱚᱭᱮᱱᱴ ᱡᱟᱦᱟᱸ ᱦᱩᱭᱩᱜ ᱠᱟᱱᱟ, ᱮᱥᱴᱤ ᱦᱮᱨᱟᱞ ᱨᱮᱱ ᱥᱚᱛᱨᱩ ᱢᱮᱱᱛᱮ ᱫᱚ ᱢᱮᱛᱟᱭ ᱠᱟᱱᱟ ᱠᱚ ᱱᱩᱭ ᱡᱟᱦᱟᱸᱭ ᱯᱷᱟᱞᱛᱩ ᱠᱟᱛᱷᱟ, ᱱᱚᱜᱼᱚᱭ ᱡᱟᱦᱟᱸ ᱵᱚᱱ ᱧᱮᱞᱮᱫ ᱯᱷᱟᱞᱛᱩ ᱠᱟᱛᱷᱟ ᱨᱤᱴᱟᱨᱱ, ᱱᱩᱠᱤᱱ ᱜᱮ ᱠᱟᱱᱟ ᱠᱤᱱ ᱮᱥᱴᱤ ᱦᱮᱨᱟᱞ ᱨᱮᱱ ᱥᱚᱛᱨᱩ ᱫᱚ, ᱚᱱᱠᱟ ᱞᱮᱠᱟ ᱜᱮ ᱢᱮᱱ ᱦᱚᱪᱚᱭᱮᱫᱟᱭ᱾ जिसका नाम है फालतू का था, वो रोस्टर ने मुझे खुद आके मैसेज किया, आपका बस फोटो एक वीडियो में मैं लगाया था, तो इसके लिए आपको इतना ज्यादा बुरा लग गया। जब एक रोस्टर ने आके आपको इतना कुछ बोल रहा है, तब आपको बुरा नहीं लग रहा है? ᱟᱨᱮ ᱥᱟᱞᱟ ᱨᱟᱢᱫᱟᱥ ᱫᱟ, ᱞᱟᱥ ᱨᱮ ᱟᱢ ᱦᱚᱸ ᱦᱟᱱᱮ ᱡᱷᱟᱲᱠᱷᱚᱸᱰ ᱯᱟᱨᱴᱤ ᱞᱮᱠᱟ ᱮᱴᱮᱱᱥᱚᱱ ᱦᱟᱛᱟᱣ ᱥᱟᱱᱟ ᱢᱮᱥᱮᱡ ᱮᱫ ᱠᱩᱲᱤ ᱴᱷᱮᱱ ᱠᱷᱚᱱ᱾ ᱟᱪᱪᱷᱟ ᱢᱟ, ᱨᱟᱢᱫᱟᱥ ᱫᱟ, ᱟᱢ ᱜᱮ ᱞᱟᱹᱭ ᱢᱮ, ᱚᱠᱟᱴᱟᱜ ᱵᱟᱢ ᱧᱮᱞ ᱥᱟᱦᱟᱣ ᱫᱟᱲᱮᱭᱟᱜ ᱠᱟᱱᱟ, ᱛᱚ ᱚᱱᱟᱜᱮ ᱟᱵᱚ ᱵᱚᱱ ᱥᱩᱫᱷᱟᱹᱨᱟ, ᱞᱟᱹᱭ ᱢᱮ ᱢᱟ᱾ ᱦᱳᱭ, ᱟᱢ ᱞᱟᱹᱭ ᱞᱮᱠᱷᱟᱱ ᱦᱩᱭᱩᱜᱼᱟ, ᱠᱤᱱᱛᱩ ᱵᱚᱭᱦᱟ ᱵᱚᱭᱦᱟ ᱵᱷᱤᱛᱤᱨ ᱫᱚ ᱵᱟᱵᱚᱱ ᱠᱚᱱᱴᱨᱳᱵᱷᱟᱨᱥᱤᱭᱟ ᱥᱮ ᱵᱟᱵᱚᱱ ᱠᱟᱹᱭᱡᱟᱹ ᱠᱷᱟᱹᱯᱟᱹᱨᱤᱭᱟ, ᱴᱷᱤᱠ ᱜᱮᱭᱟ? ᱥᱟᱹᱨᱤ ᱛᱮᱦᱚᱸ ᱟᱵᱚᱣᱟᱜ ᱯᱟᱹᱪᱷᱞᱟᱹ ᱨᱮ ᱱᱤᱡᱮᱨ, ᱢᱟᱱᱮ, ᱱᱚᱝᱠᱟ ᱥᱩᱨ ᱥᱩᱯᱩᱨ ᱥᱟᱹᱜᱟᱹᱭ ᱦᱚᱲ ᱦᱚᱸ ᱫᱩᱥᱢᱚᱱ ᱢᱮᱱᱟᱜ ᱠᱚᱣᱟ ᱢᱮᱱᱛᱮ, ᱴᱷᱤᱠ ᱜᱮᱭᱟ? ᱢᱟᱱᱮ, ᱤᱧ ᱫᱩᱧ ᱢᱚᱱᱮ ᱞᱮᱫ ᱛᱟᱦᱮᱸᱫ ᱡᱮ ᱵᱟᱝ, ᱪᱮᱱᱮᱞ ᱨᱮᱱᱟᱜ ᱧᱩᱛᱩᱢ ᱛᱮᱫ ᱜᱮ ᱯᱷᱟᱞᱛᱩ ᱠᱟᱛᱷᱟᱢ ᱫᱚᱦᱚ ᱟᱠᱟᱫᱟ, ᱠᱤᱱᱛᱩ ᱟᱢᱟᱜ ᱫᱤᱥ ᱦᱩᱫᱤᱥ ᱦᱚᱸ ᱯᱷᱟᱞᱛᱩ ᱜᱮ ᱛᱟᱢᱟ, ᱵᱩᱡᱷᱟᱹᱣ? ᱪᱮᱫᱟᱜ? ᱟᱨ ᱡᱟᱦᱟᱸ ᱠᱟᱛᱷᱟ ᱦᱩᱭᱩᱜ ᱠᱟᱱᱟ, ᱩᱱᱫᱤᱱ ᱠᱷᱚᱱ ᱮᱥᱴᱤ ᱦᱮᱨᱮᱞ ᱫᱚ ᱢᱮᱱᱛᱮ, ᱢᱟᱱᱮ, ᱩᱱᱟᱹᱜ ᱢᱟᱱ ᱵᱟᱝ ᱵᱚᱱ ᱮᱢᱟᱭ ᱠᱟᱱ ᱛᱟᱦᱮᱸᱫ, ᱠᱤᱱᱛᱩ ᱟᱹᱰᱤ ᱫᱤᱱ ᱠᱷᱚᱱᱟᱜ ᱜᱮ ᱢᱚᱱᱮ ᱦᱩᱭ ᱠᱟᱱᱟ ᱡᱮ ᱢᱟᱹᱱ ᱞᱮᱠᱟ ᱵᱚᱱ ᱨᱚᱲᱟᱭᱟ, ᱡᱟᱦᱟᱸ ᱠᱚ ᱢᱮᱱ ᱟᱵᱚᱣᱟᱜ ᱡᱟᱦᱟᱸ ᱥᱟᱱᱛᱟᱲ ᱥᱟᱶᱛᱟ, ᱥᱟᱱᱛᱟᱲ ᱥᱚᱢᱟᱡᱽ ᱞᱮᱠᱟᱛᱮ ᱢᱟᱹᱱᱟᱜ ᱡᱟᱦᱟᱸ ᱠᱟᱛᱷᱟ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱵᱮᱱ ᱟᱛᱮᱫ, ᱦᱮᱸᱥᱮ? ᱵᱮᱱ ᱟᱛᱮᱫ ᱜᱮ ᱵᱟᱝᱵᱚᱱ ᱢᱮᱛᱟᱣᱟᱭᱟ ᱮᱥᱴᱤ ᱦᱮᱨᱮᱞ ᱫᱚ, ᱥᱮ ᱵᱟᱝᱵᱚᱱ ᱢᱮᱛᱟ ᱠᱤᱱᱟᱹ᱾ ᱟᱫᱚ ᱱᱤᱭᱟᱹ ᱯᱚᱨ ᱠᱷᱚᱱ ᱫᱚ ᱵᱮᱱ ᱟᱛᱮᱫ ᱵᱚᱱ ᱢᱮᱛᱟ ᱠᱤᱱᱟᱹ᱾ ᱠᱟᱨᱚᱱ ᱫᱚ ᱦᱩᱭᱩᱜ ᱠᱟᱱᱟ, ᱥᱟᱱᱛᱟᱲ ᱥᱚᱢᱟᱡᱽ ᱨᱮ ᱡᱟᱦᱟᱸᱭ ᱯᱟᱣᱟᱨᱯᱷᱩᱞ ᱞᱮᱠᱟᱛᱮ ᱯᱨᱚᱴᱮᱠᱥᱮᱱ ᱨᱮᱠᱤᱱ ᱫᱚᱦᱚᱭᱮᱫᱼᱟ, ᱥᱟᱱᱛᱟᱲ ᱥᱟᱶᱛᱟ ᱥᱚᱢᱟᱡᱽ ᱯᱨᱚᱴᱮᱠᱥᱮᱱ ᱠᱤᱱ ᱮᱢᱚᱜ ᱠᱟᱱᱟ, ᱥᱟᱱᱛᱟᱲ ᱥᱚᱢᱟᱡᱽ ᱨᱮ ᱡᱟᱛᱮ ᱵᱟᱹᱲᱤᱡ ᱤᱯᱷᱮᱠᱴ ᱵᱟᱝ ᱯᱟᱲᱟᱜ ᱢᱟ, ᱚᱱᱠᱟ ᱞᱮᱠᱟᱱ ᱯᱟᱣᱟᱨᱯᱷᱩᱞ ᱥᱟᱱᱛᱟᱲ ᱠᱚ ᱢᱟᱹᱱ ᱮᱢ ᱞᱟᱹᱠᱛᱤ ᱢᱮᱱᱟᱜᱼᱟ᱾ ᱮᱥᱴᱤ ᱦᱮᱨᱮᱞ ᱜᱚᱢᱠᱮ ᱱᱟᱯᱟᱭ ᱱᱟᱯᱟᱭ ᱠᱟᱹᱢᱤ ᱦᱚᱨᱟᱭ ᱩᱫᱩᱜ ᱟᱠᱟᱫ ᱛᱟᱵᱚᱱᱟ ᱥᱳᱥᱟᱞ ᱢᱤᱰᱤᱭᱟ ᱥᱟᱢᱟᱝ ᱛᱮ, ᱠᱤᱱᱛᱩ ᱚᱱᱟ ᱥᱟᱶᱛᱮ ᱟᱨᱚ ᱱᱟᱯᱟᱭ ᱱᱟᱯᱟᱭ ᱠᱟᱹᱢᱤ ᱦᱚᱸᱭ ᱩᱫᱩᱜ ᱟᱠᱟᱫ ᱛᱟᱵᱚᱱᱟ, ᱡᱟᱦᱟᱸ ᱦᱮᱞᱯᱤᱝ ᱡᱟᱦᱟᱸ ᱵᱷᱤᱰᱤᱭᱳ ᱚᱱᱠᱟ ᱞᱮᱠᱟᱱᱟᱜ ᱦᱚᱸ ᱧᱮᱞ ᱧᱟᱢ ᱟᱠᱟᱱᱟ᱾ ᱯᱚᱨᱚᱵᱚᱨᱛᱤ ᱠᱟᱞ ᱨᱮ ᱚᱱᱠᱟ ᱞᱮᱠᱟᱱᱟᱜ ᱟᱨᱚ ᱡᱟᱦᱟᱸᱭ ᱡᱩᱫᱤ ᱫᱩᱠ ᱢᱩᱦᱤᱢ ᱨᱮ ᱯᱟᱲᱟᱜ ᱛᱟᱵᱚᱱᱟ, ᱮᱸᱰᱮᱠᱷᱟᱱ ᱮᱥᱴᱤ ᱦᱮᱨᱮᱞ ᱦᱚᱭᱛᱳ ᱥᱟᱦᱟᱡᱽᱡᱚ ᱫᱟᱲᱮᱭᱟᱵᱚᱱ ᱜᱮᱭᱟ ᱦᱟᱸᱜ, ᱱᱚᱣᱟ ᱵᱚᱱ ᱟᱥᱚᱜ ᱜᱮᱭᱟ᱾ ᱟᱨ ᱡᱟᱦᱟᱸ ᱠᱟᱛᱷᱟ ᱦᱩᱭᱩᱜ ᱠᱟᱱᱟ, ᱮᱥᱴᱤ ᱦᱮᱨᱮᱞᱟᱜ ᱪᱮᱱᱮᱞ ᱰᱤᱞᱮᱴ ᱨᱮᱱᱟᱜ ᱠᱚ ᱠᱩᱨᱩᱢᱩᱴᱩ ᱟᱠᱟᱫ ᱛᱟᱦᱮᱸᱫ, ᱮᱥᱴᱤ ᱦᱮᱨᱮᱞᱟᱜ ᱪᱮᱱᱮᱞ ᱵᱟᱝ ᱛᱟᱦᱮᱸ ᱠᱚᱜ ᱛᱮ ᱚᱱᱠᱟ ᱞᱮᱠᱟᱱᱟᱜ ᱠᱟᱛᱷᱟ ᱵᱟᱲᱟᱭ ᱧᱟᱢᱚᱜ ᱠᱟᱱᱟ᱾ ᱱᱚᱣᱟ ᱠᱟᱛᱷᱟ ᱛᱤᱱᱟᱹᱜ ᱴᱟ ᱥᱟᱹᱨᱤᱭᱟ, ᱛᱤᱱᱟᱹᱜ ᱴᱟ ᱮᱲᱮᱭᱟ, ᱱᱚᱣᱟ ᱵᱷᱤᱰᱤᱭᱳ ᱵᱚᱱ ᱧᱮᱞ ᱞᱮᱠᱷᱟᱱ ᱜᱮᱵᱚᱱ ᱵᱩᱡᱽ ᱫᱟᱲᱮᱭᱟᱜᱼᱟ ᱦᱟᱸᱜ᱾ ᱪᱚᱞᱚ᱾ ᱟᱡᱨᱮᱱ ᱯᱷᱚᱞᱳᱣᱟᱨ ᱥᱮ ᱯᱷᱮᱱ ᱯᱷᱚᱞᱳᱭᱤᱝ ᱠᱚ ᱪᱤᱞᱤ ᱠᱚ ᱢᱮᱱᱟᱜ ᱠᱚᱣᱟ, ᱛᱚ ᱩᱱᱠᱩ ᱠᱚ ᱞᱟᱹᱭ ᱟᱠᱚ ᱠᱟᱱᱟ ᱡᱮ ᱮᱥᱴᱤ ᱦᱮᱨᱮᱞ ᱪᱮᱱᱮᱞ ᱨᱤᱯᱳᱨᱴ ᱛᱟᱭ ᱯᱮ᱾ ᱟᱫᱚ ᱩᱱ ᱥᱚᱢᱚᱭ ᱱᱚᱣᱟᱴᱟᱜ ᱤᱧ ᱠᱚᱢᱮᱱᱴ ᱞᱮᱫᱟ, "अब मेरा क्या होगा मैडम, मुझे तो डर लग रहा है कि मेरा चैनल डिलीट हो जाएगा।" ᱟᱫᱚ ᱢᱮᱥᱮᱡᱽ ᱧᱮᱞ ᱠᱟᱛᱮ ᱛᱚ ᱨᱤᱯᱞᱟᱭ ᱮᱢ ᱫᱚᱨᱠᱟᱨ ᱠᱟᱱ ᱛᱟᱦᱮᱸ ᱠᱟᱱᱟ, ᱛᱚᱵᱮ ᱛᱚ ᱚᱸᱰᱮ ᱠᱟᱛᱷᱟ ᱨᱚᱯᱚᱲ ᱞᱟᱦᱟ ᱠᱚ᱾ चैनल रूम में आके मैं अटेम्प्ट की थी कुछ चीज़ों को लेके कि आज तो मुझे ये करना ही है, तो हो जाएगा मेरा खेल खत्म, मैं जा रही हूँ। ᱛᱟᱦᱞᱮ ᱱᱚᱰᱮ ᱠᱚᱲᱟ ᱠᱚ ᱠᱟᱛᱷᱟ ᱨᱮᱱᱟᱜ ᱞᱚᱡᱤᱠ ᱟᱸᱡᱚᱢ ᱯᱮ᱾ ᱢᱟᱱᱮ ᱤᱧ ᱨᱳᱥᱴ ᱠᱮᱫᱮᱭᱟ, ᱚᱱᱟ ᱛᱮᱫᱚ ᱩᱱᱟᱹᱜ ᱦᱟᱨᱴ ᱮᱱᱟ ᱥᱮ ᱵᱟᱝ? ᱡᱟᱦᱟᱸᱭ ᱟᱡ ᱢᱟᱱᱮ ᱮᱡ ᱮ ᱜᱩᱰ ᱯᱷᱨᱮᱱᱰ ᱟᱨᱠᱤ, ᱢᱟᱱᱮ ᱡᱟᱦᱟᱸᱭ ᱟᱡ ᱥᱟᱞᱟᱜ ᱠᱟᱛᱷᱟ ᱵᱟᱲᱟᱜ ᱛᱟᱦᱮᱸᱫ, ᱨᱚᱯᱚᱲ ᱵᱟᱲᱟᱜ ᱛᱟᱦᱮᱸᱫ, ᱦᱮᱸ ᱥᱮ, ᱵᱷᱟᱹᱜᱤ ᱜᱟᱛᱮ, ᱩᱱᱤ ᱱᱚᱣᱟ ᱢᱩᱫᱽᱫᱟ ᱨᱮ ᱠᱟᱛᱷᱟ ᱵᱟᱭ ᱞᱟᱹᱭ ᱞᱮᱫᱟ᱾ ᱟᱫᱚ ᱚᱱᱟᱛᱮ ᱟᱡ ᱮ ᱥᱩᱥᱟᱭᱤᱰ ᱮᱫ ᱛᱟᱦᱮᱸᱫ᱾ ᱢᱟᱱᱮ ᱩᱱᱤᱭᱟᱜ ᱨᱟᱹᱜᱤ ᱤᱫᱤ ᱠᱟᱛᱮ ᱟᱢ ᱡᱟᱦᱟᱱᱟᱜ ᱮᱢ ᱠᱟᱹᱢᱤ ᱠᱮᱭᱟ, ᱢᱟᱱᱮ ᱱᱚᱣᱟ ᱨᱮᱢᱟ ᱛᱟᱦᱞᱮ ᱤᱧᱮᱢ ᱯᱷᱟᱸᱥᱟᱣ ᱠᱮᱭᱟ᱾ ᱟᱨᱮ ᱭᱟᱨ, ᱞᱟᱹᱲᱠᱤ ᱠᱟᱱᱟᱢ, ᱢᱚᱛᱞᱚᱵ ᱡᱟᱦᱟᱱᱟᱜ ᱠᱚᱨᱟᱣ ᱠᱟᱛᱮ ᱡᱟᱦᱟᱸᱭ ᱜᱮᱢ ᱯᱷᱟᱸᱥᱟᱣ ᱜᱚᱫᱮᱭᱟ᱾ ᱯᱨᱤᱛᱤ ᱱᱚᱰᱮ ᱞᱟᱹᱭ ᱦᱚᱪᱚᱭᱮᱫᱟ, ᱪᱮᱥᱴᱟ ᱞᱮᱠᱷᱟᱱ ᱤᱧᱟᱹᱜ ᱪᱮᱱᱮᱞ ᱦᱚᱸ ᱰᱤᱞᱤᱴ ᱫᱟᱲᱮ ᱠᱮᱭᱟ᱾ ᱪᱮᱥᱴᱟ ᱞᱮᱠᱷᱟᱱ ᱫᱚ ᱵᱟᱝᱟ, ᱩᱱᱤ ᱪᱮᱥᱴᱟ ᱞᱮᱫᱟᱭ᱾ ᱟᱯᱮ ᱦᱚᱭᱛᱳ ᱵᱟᱯᱮ ᱵᱟᱲᱟᱭᱟ, ᱤᱧ ᱵᱟᱹᱧ ᱞᱟᱹᱭ ᱠᱟᱜ ᱯᱮᱭᱟ᱾ ᱩᱱᱤ ᱪᱮᱥᱴᱟ ᱞᱮᱫᱟ ᱟᱭᱟᱜ ᱢᱮᱱ ᱡᱟᱦᱟᱸ ᱮᱱᱛᱮᱫ ᱤᱱᱥᱴᱟᱜᱨᱟᱢ ᱟᱭᱰᱤ ᱨᱮ, ᱚᱸᱰᱮ ᱨᱤᱯᱳᱨᱴ ᱢᱟᱨᱟᱣ ᱦᱚᱪᱚ ᱞᱮᱫ ᱠᱚᱣᱟᱭ ᱟᱡᱨᱮᱱ ᱚᱰᱤᱭᱮᱱᱥ ᱠᱚ, ᱟᱡᱨᱮᱱ ᱯᱷᱮᱱ ᱯᱷᱚᱞᱳᱭᱤᱝ ᱠᱚ᱾ ᱛᱚ ᱪᱮᱥᱴᱟ ᱞᱮᱫᱟᱭ, ᱪᱮᱥᱴᱟ ᱞᱮᱠᱷᱟᱱ ᱫᱚ ᱵᱟᱝᱟ, ᱴᱷᱤᱠ ᱜᱮᱭᱟ᱾ ᱛᱚ ᱟᱫᱚ ᱪᱮᱫ ᱤᱧ ᱞᱟᱹᱭ ᱠᱮᱫᱟ ᱮᱱᱟᱝ, ᱡᱟᱦᱟᱸᱭ ᱥᱤᱢᱯᱟᱛᱤ ᱠᱚ ᱦᱟᱛᱟᱣᱟ ᱥᱮ, ᱩᱱᱠᱩ ᱜᱮᱠᱚ ᱞᱟᱹᱭᱟ ᱡᱮ ᱤᱧ ᱫᱚ ᱥᱤᱢᱯᱟᱛᱤ ᱞᱟᱹᱜᱤᱫ ᱫᱚ ᱵᱷᱤᱰᱤᱭᱳ ᱫᱚ ᱵᱟᱹᱧ ᱵᱮᱱᱟᱣ ᱟᱠᱟᱫᱼᱟ᱾ ᱟᱫᱚ ᱯᱨᱤᱛᱤᱧ ᱞᱟᱹᱭᱫᱟ ᱠᱤ ᱮᱲᱮ ᱠᱟᱛᱷᱟ ᱞᱟᱹᱭ ᱢᱮ, ᱴᱷᱤᱠ ᱜᱮᱭᱟ, ᱟᱫᱚ ᱟᱢ ᱢᱟ ᱟᱢᱟᱜ ᱳᱡᱚᱱ ᱠᱷᱚᱱ ᱦᱚᱸ ᱡᱟᱹᱥᱛᱤ ᱮᱲᱮ ᱠᱟᱛᱷᱟᱢ ᱞᱟᱹᱭᱫᱟ ᱡᱮ ᱪᱮᱥᱴᱟ ᱞᱮᱠᱷᱟᱱ, ᱪᱮᱥᱴᱟ ᱞᱮᱫᱟᱢ ᱞᱟᱹᱭ ᱢᱮᱥᱮ, ᱵᱮᱥ ᱟᱸᱡᱚᱢᱚᱜᱼᱟ᱾ ᱛᱟᱦᱚᱞᱮ ᱵᱚᱱ ᱵᱩᱡᱽ ᱫᱟᱲᱮᱭᱟᱜ ᱠᱟᱱᱟ ᱥᱟᱱᱛᱟᱞᱤ ᱤᱱᱰᱟᱥᱴᱨᱤ ᱨᱮᱱ ᱦᱤᱨᱳ ᱦᱤᱨᱳᱭᱤᱱ ᱠᱚ ᱛᱤᱱᱟᱹᱜ ᱠᱚ ᱡᱷᱩᱠᱟᱹᱣ ᱞᱮᱱᱟ, ᱛᱤᱱᱟᱹᱜ ᱠᱚ ᱨᱟᱹᱜᱤ ᱞᱮᱱᱟ ᱮᱥᱴᱤ ᱦᱮᱨᱟᱞ ᱪᱮᱛᱟᱱ ᱨᱮ᱾ ᱯᱨᱤᱛᱤ ᱥᱚᱨᱮᱱ ᱱᱚᱣᱟᱭ ᱠᱩᱨᱩᱢᱩᱴᱩ ᱟᱠᱟᱫ ᱛᱟᱦᱮᱸᱫ ᱡᱟᱛᱮ ᱮᱥᱴᱤ ᱦᱮᱨᱟᱞᱟᱜ ᱪᱮᱱᱮᱞ ᱰᱤᱞᱤᱴᱚᱜ ᱛᱟᱭ ᱢᱟᱱ᱾ ᱯᱨᱤᱛᱤ ᱥᱚᱨᱮᱱᱟᱜ ᱡᱟᱦᱟᱸ ᱢᱮᱱ ᱟᱭᱰᱤ ᱠᱟᱱ ᱛᱟᱭᱟ, ᱢᱮᱱ ᱮᱠᱟᱣᱩᱱᱴ ᱠᱟᱱ ᱛᱟᱭᱟ, ᱚᱱᱟᱨᱮ ᱢᱮᱱ ᱟᱠᱟᱫᱼᱟᱭ ᱡᱮ ᱮᱥᱴᱤ ᱦᱮᱨᱟᱞᱟᱜ ᱪᱮᱱᱮᱞ ᱨᱮ ᱨᱤᱯᱳᱨᱴ ᱮᱢ ᱯᱮ, ᱨᱤᱯᱳᱨᱴ ᱮᱢᱟᱜ ᱯᱮ᱾ ᱟᱨ ᱨᱤᱯᱳᱨᱴ ᱮᱢ ᱞᱮᱠᱷᱟᱱ ᱜᱮ ᱮᱥᱴᱤ ᱦᱮᱨᱟᱞᱟᱜ ᱪᱮᱱᱮᱞ ᱫᱚ ᱵᱮᱱᱰᱚᱜ ᱛᱟᱭᱟ ᱟᱨ ᱰᱤᱞᱤᱴᱚᱜ ᱛᱟᱭᱟ᱾ ᱯᱨᱤᱛᱤ ᱥᱚᱨᱮᱱᱟᱜ ᱪᱮᱛᱟᱱ ᱨᱮᱱᱟᱜ ᱢᱟᱥᱩᱢ ᱪᱮᱦᱨᱟ ᱧᱮᱞ ᱠᱟᱛᱮᱫ ᱵᱷᱤᱛᱤᱨ ᱨᱮᱱᱟᱜ ᱡᱟᱦᱟᱸ ᱨᱩᱯ, ᱚᱱᱟ ᱵᱩᱡᱽ ᱫᱚ ᱟᱹᱰᱤ ᱜᱮ ᱠᱚᱴᱷᱤᱱᱟ᱾ ᱠᱟᱨᱚᱱ ᱫᱚ ᱦᱩᱭᱩᱜ ᱠᱟᱱᱟ, ᱱᱩᱱᱟᱹᱜ ᱴᱟ ᱥᱴᱮᱯ ᱮ ᱦᱟᱛᱟᱣ ᱫᱟᱲᱮᱭᱟᱜᱼᱟ ᱢᱮᱱᱛᱮ ᱱᱚᱝᱠᱟ ᱞᱮᱠᱟ ᱫᱚ ᱵᱟᱲᱟᱭ ᱵᱟᱝ ᱛᱟᱦᱮᱸ ᱠᱟᱱᱟ᱾ ᱢᱟᱱᱮ ᱢᱤᱫᱴᱮᱱ ᱨᱳᱥᱴᱟᱨᱟᱜ ᱪᱮᱱᱮᱞ ᱮ ᱰᱤᱞᱤᱴ ᱨᱮᱱᱟᱜ ᱠᱩᱨᱩᱢᱩᱴᱩ ᱟᱠᱟᱫᱟ᱾ ᱩᱱᱟᱹᱜ ᱠᱚᱥᱴᱚ ᱠᱟᱛᱮ ᱡᱟᱦᱟᱸ ᱪᱮᱱᱮᱞ ᱮ ᱛᱮᱭᱟᱨ ᱟᱠᱟᱫ, ᱩᱱᱟᱹᱜ ᱠᱚᱥᱴᱚ ᱠᱟᱛᱮ, ᱩᱱᱟᱹᱜ ᱥᱴᱨᱟᱜᱚᱞ ᱠᱟᱛᱮ, ᱩᱱᱟᱹᱜ ᱢᱮᱦᱱᱚᱛ ᱠᱟᱛᱮ ᱢᱤᱫᱴᱮᱱ ᱪᱮᱱᱮᱞ ᱮ ᱛᱤᱸᱜᱩ ᱟᱠᱟᱫᱟ, 1 ᱞᱟᱠᱷ ᱥᱟᱵᱥᱠᱨᱟᱭᱵᱟᱨ ᱥᱮ 2 ᱞᱟᱠᱷ ᱥᱟᱵᱥᱠᱨᱟᱭᱵᱟᱨ ᱠᱟᱪᱷᱟ ᱠᱟᱪᱷᱤ ᱠᱚ ᱦᱩᱭᱩᱜ ᱠᱟᱱ ᱛᱟᱭᱟ, ᱩᱱᱤᱭᱟᱜ ᱪᱮᱱᱮᱞ ᱰᱤᱞᱤᱴ ᱨᱮᱱᱟᱜ ᱠᱩᱨᱩᱢᱩᱴᱩ ᱟᱠᱟᱫᱟ᱾ ᱢᱟᱱᱮ ᱟᱡ ᱡᱮ ᱤᱱᱥᱟᱞᱴ ᱮᱱᱟᱭ, ᱚᱯᱚᱢᱟᱱ ᱮᱱᱟᱭ, ᱚᱱᱟ ᱠᱷᱟᱹᱛᱤᱨ ᱚᱱᱟᱜᱮ ᱟᱭᱟᱜ ᱤᱢᱯᱚᱨᱴᱮᱱᱴ ᱫᱚ᱾ ᱚᱱᱮ ᱡᱮ ᱢᱤᱫ ᱦᱚᱲᱟᱜ ᱞᱟᱡ ᱨᱮᱭ ᱛᱷᱤᱭᱟᱹᱭ ᱠᱟᱱᱟ, ᱚᱱᱟ ᱫᱚ ᱟᱡ ᱴᱷᱮᱱ ᱫᱚ ᱠᱳᱱᱳ ᱯᱷᱮᱠᱴᱟᱨ ᱵᱟᱝ ᱠᱟᱱ ᱛᱟᱭᱟ᱾ ᱩᱱᱟᱹᱜ ᱢᱮᱦᱱᱚᱛ ᱛᱮ ᱡᱟᱦᱟᱸᱭ ᱛᱮᱭᱟᱨ ᱟᱠᱟᱫ, ᱩᱱᱟᱹᱜ ᱥᱴᱨᱟᱜᱚᱞ ᱛᱮ ᱡᱟᱦᱟᱸᱭ ᱵᱮᱱᱟᱣ ᱟᱠᱟᱫ ᱟᱭᱟᱜ ᱪᱮᱱᱮᱞ, ᱚᱱᱟ ᱱᱤᱭᱮ ᱫᱚ ᱠᱳᱱᱳ ᱴᱮᱱᱥᱮᱱ ᱵᱟᱹᱱᱩᱜ ᱛᱟᱭᱟ᱾ ᱟᱭᱟᱜ ᱢᱟᱹᱱ ᱥᱚᱢᱢᱟᱱ ᱜᱮ ᱢᱟᱨᱟᱝ ᱮᱱ ᱛᱟᱭᱟ᱾ ᱟᱡ ᱚᱱᱠᱟ ᱞᱮᱠᱟᱭ ᱠᱟᱹᱢᱤ ᱠᱟᱫᱟ, ᱟᱭᱟᱜ ᱵᱷᱩᱞ ᱢᱮᱱᱟᱜ ᱛᱟᱭᱟ, ᱚᱱᱟ ᱫᱚ ᱟᱡ ᱫᱚ ᱵᱟᱭ ᱥᱤᱠᱟᱹᱨ ᱮᱫᱟ᱾ ᱠᱤᱱᱛᱩ ᱚᱸᱰᱮ ᱧᱮᱞ ᱧᱟᱢᱚᱜ ᱠᱟᱱᱟ ᱨᱳᱥᱴᱟᱨ ᱠᱚᱣᱟᱜ ᱢᱚᱪᱟ ᱜᱮ ᱫᱟᱵᱟᱣ ᱨᱮᱱᱟᱜ ᱮ ᱠᱩᱨᱩᱢᱩᱴᱩ ᱠᱟᱫᱟ᱾ ᱫᱤᱛᱤᱭᱚ ᱵᱟᱨ ᱚᱱᱠᱟ ᱞᱮᱠᱟ ᱵᱟᱝᱠᱚ ᱠᱟᱹᱢᱤ ᱢᱟ, ᱚᱱᱠᱟ ᱞᱮᱠᱟᱱᱟᱜ ᱮ ᱠᱩᱨᱩᱢᱩᱴᱩ ᱠᱟᱫᱟ᱾ ᱟᱡ ᱫᱚ ᱚᱱᱠᱟ ᱞᱮᱠᱟᱱᱟᱜ ᱵᱟᱹᱲᱤᱡ ᱠᱟᱹᱢᱤ ᱫᱚ ᱠᱚᱨᱟᱣ ᱤᱫᱤᱭᱟ, ᱠᱤᱱᱛᱩ ᱚᱱᱟᱨᱮ ᱚᱠᱚᱭ ᱦᱚᱸ ᱩᱝᱜᱩᱞᱤ ᱡᱮᱢᱚᱱ ᱵᱟᱝᱠᱚ ᱨᱟᱠᱟᱵ ᱫᱟᱲᱮᱭᱟᱜ ᱢᱟ, ᱚᱱᱟᱨᱮ ᱚᱠᱚᱭ ᱦᱚᱸ ᱠᱟᱛᱷᱟ ᱵᱟᱝᱠᱚ ᱨᱚᱲ ᱫᱟᱲᱮᱭᱟᱜ ᱢᱟ, ᱚᱱᱠᱟ ᱞᱮᱠᱟᱱᱟᱜ ᱠᱩᱨᱩᱢᱩᱴᱩ ᱠᱟᱫᱟ᱾ ᱥᱳᱥᱟᱞ ᱢᱤᱰᱤᱭᱟ ᱥᱟᱢᱟᱝ ᱨᱮ ᱡᱟᱦᱟᱸᱭ ᱠᱚ ᱡᱩᱫᱤ ᱠᱚ ᱦᱮᱡ ᱮᱱ ᱟᱨ ᱠᱚ ᱢᱚᱱᱮᱜᱼᱟ ᱱᱤᱡᱮᱛᱮ ᱟᱹᱰᱤ ᱢᱚᱦᱟᱱ, ᱠᱤᱱᱛᱩ ᱫᱤᱥᱚᱢ ᱦᱚᱲ ᱫᱚᱠᱚ ᱥᱟᱵ ᱧᱟᱢᱟ ᱚᱠᱚᱭ ᱵᱷᱟᱜᱮᱭᱟᱭ ᱚᱠᱚᱭ ᱵᱟᱹᱲᱤᱡᱼᱟ᱾ ᱥᱟᱱᱟᱢ ᱦᱚᱲ ᱜᱮ ᱠᱚᱢᱮᱱᱴ ᱠᱟᱛᱮ ᱞᱟᱹᱭ ᱛᱟᱵᱚᱱ ᱯᱮ ᱚᱠᱚᱭ ᱵᱷᱟᱜᱮᱭᱟ ᱚᱠᱚᱭ ᱵᱟᱹᱲᱤᱡᱼᱟ ᱟᱨ ᱚᱠᱚᱭᱟᱜ ᱥᱩᱫᱷᱨᱟᱹᱣ ᱨᱮᱱᱟᱜ ᱞᱟᱹᱠᱛᱤ ᱢᱮᱱᱟᱜ ᱛᱟᱭᱟ᱾ ᱛᱚ ᱴᱷᱤᱠ ᱜᱮᱭᱟ, ᱛᱟᱦᱚᱞᱮ ᱱᱚᱣᱟ ᱵᱷᱤᱰᱤᱭᱳ ᱨᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱡᱟᱹᱥᱛᱤ ᱡᱟᱹᱥᱛᱤ ᱥᱮᱭᱟᱨ ᱛᱟᱵᱚᱱ ᱯᱮ᱾ ᱟᱨ ᱡᱟᱦᱟᱸᱭ ᱠᱚ ᱡᱩᱫᱤ ᱱᱟᱣᱟ ᱱᱟᱣᱟ ᱱᱚᱣᱟ ᱵᱷᱤᱰᱤᱭᱳ ᱯᱮ ᱧᱮᱞ ᱛᱟᱵᱚᱱᱟ, ᱥᱟᱱᱟᱢ ᱠᱚᱜᱮ ᱥᱟᱵᱥᱠᱨᱟᱭᱤᱵ ᱛᱟᱵᱚᱱ ᱯᱮ᱾ ᱛᱚ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱛᱚᱜ ᱫᱷᱟᱹᱵᱤᱡ ᱛᱟᱦᱮᱸ ᱠᱟᱱᱟ᱾ ᱥᱟᱱᱟᱢ ᱠᱚ ᱥᱟᱹᱜᱩᱱ ᱡᱚᱦᱟᱨ᱾